ᱩᱱ ᱚᱠᱛᱚ ᱩᱱᱠᱩ ᱜᱤᱫᱽᱨᱟᱹ ᱱᱚᱣᱟ ᱵᱤᱡᱽᱱᱮᱥ ᱨᱮ ᱵᱚᱞᱚ ᱠᱟᱛᱮ ᱮᱛᱚ ᱯᱷᱩᱴᱟᱹᱱᱤ ᱠᱚ ᱢᱟᱨᱟᱣ ᱛᱟᱦᱮᱱᱟ, ᱱᱚᱝᱠᱟ ᱠᱚ ᱞᱟᱹᱭ ᱛᱟᱦᱮᱱᱟ ᱡᱮ, "ᱧᱮᱞ ᱢᱮ ᱵᱚᱭᱦᱟ, ᱢᱤᱫ ᱪᱟᱸᱫᱚ ᱵᱟᱨ ᱪᱟᱸᱫᱚ ᱛᱟᱭᱚᱢ ᱜᱮ ᱤᱧ ᱢᱤᱫᱴᱟᱝ ᱠᱟᱨ ᱤᱧ ᱦᱟᱛᱟᱣ ᱮᱫᱟ, ᱠᱳᱞᱠᱟᱛᱟ ᱨᱮ ᱯᱷᱞᱮᱴ ᱤᱧ ᱦᱟᱛᱟᱣ ᱮᱫᱟ", ᱱᱚᱝᱠᱟᱱ ᱢᱟᱨᱟᱝ ᱢᱟᱨᱟᱝ ᱠᱩᱠᱢᱩ ᱨᱮᱱᱟᱜ ᱠᱟᱛᱷᱟ ᱠᱚ ᱞᱟᱹᱭ ᱛᱟᱦᱮᱱᱟ᱾ ᱛᱚ ᱥᱟᱹᱨᱤ ᱠᱟᱛᱷᱟ ᱫᱚ ᱦᱩᱭᱩᱜ ᱠᱟᱱᱟ, ᱩᱱᱠᱩᱣᱟᱜ ᱱᱤᱛᱚᱜ ᱯᱨᱮᱡᱮᱱᱴ ᱨᱮ ᱚᱵᱚᱥᱛᱷᱟ ᱥᱮ ᱥᱤᱪᱩᱭᱮᱥᱚᱱ ᱠᱟᱱ ᱛᱟᱠᱚᱣᱟ, ᱠᱤᱪᱷᱩ ᱜᱟᱱ ᱠᱚᱲᱟ ᱠᱚᱫᱚ ᱞᱮᱵᱟᱨ ᱠᱚ ᱠᱷᱟᱴᱟᱜ ᱠᱟᱱᱟ ᱟᱨ ᱠᱤᱪᱷᱩ ᱜᱟᱱ ᱠᱚᱲᱟ ᱠᱚᱫᱚ ᱪᱮᱱᱱᱟᱭ, ᱵᱮᱝᱜᱟᱞᱳᱨ ᱨᱮ ᱥᱮᱱ ᱠᱟᱛᱮ ᱠᱳᱢᱯᱟᱱᱤ ᱨᱮᱠᱚ ᱠᱟᱹᱢᱤ ᱠᱟᱱᱟ᱾ ᱵᱮᱝᱜᱚᱞ ᱛᱟᱢ, ᱵᱤᱦᱟᱨ ᱛᱟᱢ, ᱡᱷᱟᱲᱠᱷᱚᱸᱰ ᱛᱟᱢ, ᱟᱥᱟᱢ ᱛᱟᱢ, ᱩᱲᱤᱥᱥᱟ ᱛᱟᱢ, ᱥᱟᱱᱟᱢ ᱴᱚᱴᱷᱟ ᱨᱮᱱᱟᱜ ᱴᱨᱮᱱ ᱥᱴᱮᱥᱚᱱ, ᱵᱟᱥ ᱥᱴᱮᱥᱚᱱ, ᱮᱢᱟᱱ ᱵᱷᱤᱲ ᱡᱟᱭᱜᱟ ᱠᱚᱨᱮ ᱫᱤᱱᱟᱹᱢ ᱜᱮ ᱞᱚᱠᱠᱷᱚ ᱠᱚᱯᱮ, ᱠᱤᱪᱷᱩ ᱜᱟᱱ ᱠᱚᱲᱟ ᱟᱨ ᱵᱟᱝᱠᱷᱟᱱ ᱠᱩᱲᱤ ᱵᱞᱮᱡᱟᱨ, ᱴᱟᱭ, ᱚᱯᱷᱤᱥᱤᱭᱟᱞ ᱥᱩ, ᱛᱤᱨᱮ ᱦᱟᱴᱟᱜ ᱞᱮᱠᱟᱱ ᱜᱷᱩᱲᱤ ᱦᱚᱨᱚᱜ ᱠᱟᱛᱮ ᱜᱷᱮᱴ ᱜᱷᱮᱴ ᱦᱟᱱᱟ ᱢᱩᱪᱟᱹᱫ ᱱᱚᱣᱟ ᱢᱩᱪᱟᱹᱫ ᱠᱚ ᱛᱟᱲᱟᱢ ᱵᱟᱲᱟᱭᱟ᱾ ᱠᱚᱢ ᱩᱢᱮᱨ ᱥᱴᱩᱰᱮᱱᱴᱥ, ᱢᱮᱱᱫᱚ ᱡᱟᱦᱟᱸᱭ ᱠᱚᱫᱚ ᱠᱚᱞᱮᱡᱽ ᱨᱮᱱᱟᱜ ᱯᱷᱟᱥᱴ ᱤᱭᱟᱨ ᱠᱚ ᱨᱟᱠᱟᱵ ᱟᱠᱟᱱᱟ, ᱚᱱᱠᱟᱱ ᱦᱚᱲ ᱠᱚ ᱴᱟᱨᱜᱮᱴ ᱠᱟᱛᱮ ᱴᱟᱠᱟ ᱯᱚᱭᱥᱟ ᱨᱮᱱᱟᱜ ᱞᱟᱞᱚᱪ ᱠᱚ ᱩᱫᱩᱜ ᱟᱠᱚᱣᱟ ᱟᱨ ᱠᱚ ᱢᱮᱛᱟ ᱠᱚᱣᱟ, "ᱯᱟᱲᱦᱟᱣ ᱥᱟᱶ ᱥᱟᱶᱛᱮ ᱥᱟᱭᱤᱰ ᱤᱱᱠᱟᱢ ᱠᱚᱨᱟᱣ ᱯᱮ, ᱟᱨ ᱥᱟᱭᱤᱰ ᱤᱱᱠᱟᱢ ᱞᱟᱹᱜᱤᱫ ᱟᱞᱮ ᱥᱟᱞᱟᱜ ᱟᱞᱮᱭᱟᱜ ᱵᱤᱡᱽᱱᱮᱥ ᱨᱮ ᱡᱚᱭᱮᱱ ᱯᱮ᱾" ᱟᱨ ᱟᱠᱚ ᱱᱤᱡᱮ ᱛᱮᱠᱚ ᱩᱫᱩᱜᱚᱜᱼᱟ ᱟᱹᱰᱤ ᱢᱟᱨᱟᱝ ᱵᱤᱡᱽᱱᱮᱥ ᱢᱮᱱ ᱠᱟᱱᱟ ᱠᱚ, ᱢᱮᱱᱠᱷᱟᱱ ᱩᱱᱠᱩ ᱫᱚ ᱢᱤᱫ ᱯᱚᱭᱥᱟ ᱦᱚᱸ ᱵᱟᱝ ᱛᱟᱦᱮᱱ ᱛᱟᱠᱚᱣᱟ᱾ ᱱᱩᱠᱩ ᱴᱟᱭ ᱦᱚᱨᱚᱜ ᱠᱚᱲᱟ ᱠᱩᱲᱤ ᱠᱚᱜᱮ ᱠᱚ ᱢᱮᱛᱟ ᱠᱚ ᱠᱟᱱᱟ MLM, ᱢᱮᱱᱫᱚ ᱢᱟᱞᱴᱤ ᱞᱮᱵᱮᱞ ᱢᱟᱨᱠᱮᱴᱤᱝ᱾ ᱟᱹᱰᱤ ᱦᱚᱲ ᱜᱮ ᱪᱮᱱ ᱢᱟᱨᱠᱮᱴᱤᱝ ᱧᱩᱛᱩᱢ ᱛᱮᱵᱚᱱ ᱵᱟᱰᱟᱭ ᱠᱚᱣᱟ᱾ ᱯᱟᱨᱚᱢᱮᱱ 11th December 2023 ᱦᱤᱞᱳᱜ ᱵᱷᱟᱨᱚᱛ ᱫᱤᱥᱚᱢ ᱨᱮᱱ ᱟᱹᱰᱤ ᱢᱟᱨᱟᱝ ᱢᱳᱴᱤᱵᱷᱮᱥᱚᱱᱟᱞ ᱥᱯᱤᱠᱟᱨ ᱥᱚᱱᱫᱤᱯ ᱢᱚᱦᱮᱥᱣᱟᱨᱤᱭᱟᱜ ᱢᱤᱫᱴᱟᱝ ᱥᱳ ᱨᱮ ᱵᱟᱨᱭᱟ ᱠᱚᱲᱟ ᱦᱮᱡ ᱠᱟᱛᱮ ᱠᱤᱱ ᱞᱟᱹᱭᱫᱟ, ᱟᱹᱠᱤᱱ ᱥᱟᱞᱟᱜ ᱟᱹᱰᱤ ᱢᱟᱨᱟᱝ ᱥᱠᱮᱢ ᱦᱩᱭ ᱠᱟᱱᱟ᱾ ᱢᱮᱱ ᱫᱟᱹᱠᱤᱱ, ᱢᱤᱫᱴᱟᱝ ᱟᱹᱰᱤ ᱢᱟᱨᱟᱝ ᱤᱱᱰᱤᱭᱟᱱ ᱤᱭᱩᱴᱤᱭᱩᱵᱟᱨ, ᱡᱟᱦᱟᱸᱭ ᱫᱚ ᱚᱞ ᱴᱟᱭᱤᱢ ᱵᱤᱡᱽᱱᱮᱥ ᱨᱮᱱᱟᱜ ᱠᱟᱛᱷᱟ ᱠᱚ ᱞᱟᱹᱭ ᱠᱟᱛᱮ ᱦᱚᱲᱮ ᱤᱱᱯᱷᱞᱩᱭᱮᱱᱥ ᱠᱚᱣᱟᱭ, ᱧᱩᱛᱩᱢ ᱵᱟᱝ ᱞᱟᱹᱭ ᱠᱟᱛᱮ ᱠᱤᱱ ᱵᱟᱲᱟᱭ ᱦᱚᱪᱚᱭᱮ ᱠᱟᱱᱟ ᱡᱮ ᱵᱤᱵᱮᱠ ᱵᱤᱱᱫᱽᱨᱟᱜ ᱠᱟᱛᱷᱟ ᱠᱤᱱ ᱞᱟᱹᱭᱫᱟ᱾ ᱩᱱᱤ ᱴᱷᱮᱱ ᱠᱷᱚᱱ ᱵᱟᱝᱢᱟ 35,000 ᱴᱟᱠᱟ ᱨᱮᱱᱟᱜ MBA course ᱠᱤᱱ ᱦᱟᱛᱟᱣ ᱞᱮᱫᱟ᱾ ᱢᱮᱱᱠᱷᱟᱱ ᱚᱱᱟ ᱠᱳᱨᱥ ᱨᱮ ᱵᱟᱝᱢᱟ ᱡᱟᱦᱟᱸ ᱞᱮᱠᱟ ᱰᱮᱥᱠᱨᱤᱯᱥᱚᱱ ᱛᱟᱦᱮᱸ ᱞᱮᱱᱟ, ᱢᱮᱱᱫᱚ ᱱᱚᱣᱟ ᱠᱳᱨᱥ ᱠᱚᱨᱟᱣ ᱞᱮᱱᱠᱷᱟᱱ ᱡᱮ ᱠᱳᱱᱳ ᱵᱤᱡᱽᱱᱮᱥ ᱜᱮ ᱨᱟᱛᱟᱨᱟᱛᱤᱢ ᱵᱮᱱᱟᱣ ᱨᱟᱠᱟᱵ ᱫᱟᱲᱮᱭᱟᱜᱼᱟ᱾ ᱢᱮᱱᱠᱷᱟᱱ ᱦᱟᱹᱠᱩ ᱦᱟᱹᱠᱩ ᱨᱚᱴᱮ, ᱚᱱᱟ ᱠᱳᱨᱥ ᱨᱮ ᱚᱱᱟ ᱠᱚ ᱵᱚᱫᱚᱞ ᱛᱮ 35,000 ᱴᱟᱠᱟ ᱨᱮᱱᱟᱜ ᱠᱳᱨᱥ ᱟᱢ ᱮᱴᱟᱜ ᱦᱚᱲ ᱪᱤᱠᱟᱹᱛᱮᱢ ᱟᱹᱠᱷᱨᱤᱧ ᱠᱟᱛᱮ ᱩᱱᱤ ᱦᱚᱲᱮᱢ ᱯᱷᱟᱥᱟᱣᱮᱭᱟ, ᱚᱱᱟ ᱠᱚ ᱪᱮᱫ ᱟᱠᱚ ᱠᱟᱱ ᱛᱟᱦᱮᱱᱟ᱾ ᱩᱱᱤ ᱠᱚᱲᱟᱭ ᱞᱟᱹᱭᱫᱟᱭ, ᱟᱠᱚᱣᱟᱜ ᱚᱲᱟᱜ ᱨᱮ ᱟᱡ ᱵᱟᱵᱟ ᱥᱩᱢᱩᱝ ᱜᱮ ᱤᱱᱠᱟᱢ ᱛᱟᱠᱚᱣᱟᱭ, ᱚᱱᱟ ᱦᱚᱸ ᱚᱱᱞᱤ 15,000 ᱴᱟᱠᱟ ᱢᱟᱱᱛᱷᱞᱤ᱾ ᱢᱟᱱᱮ ᱯᱮ ᱵᱩᱡᱽ ᱫᱟᱲᱮᱭᱟᱜ ᱠᱟᱱᱟ ᱵᱤᱵᱮᱠ ᱵᱤᱱᱫᱽᱨᱟ ᱪᱮᱫᱠᱟ ᱮᱲᱮ ᱠᱟᱛᱷᱟ ᱞᱟᱹᱭ ᱠᱟᱛᱮ ᱨᱮᱸᱜᱮᱡ ᱚᱲᱟᱜ ᱨᱮᱱ ᱜᱤᱫᱽᱨᱟᱹ ᱠᱚᱭ ᱯᱷᱟᱥᱟᱣᱮᱫ ᱠᱚᱣᱟ᱾ MLM ᱨᱮᱱᱟᱜ ᱥᱤᱢᱯᱤᱞ ᱯᱷᱟᱱᱰᱟ ᱦᱩᱭᱩᱜ ᱠᱟᱱᱟ, ᱟᱢᱮᱢ ᱯᱷᱟᱸᱥᱟᱣ ᱠᱟᱱᱟ, ᱟᱢ ᱦᱚᱸ ᱮᱴᱟᱜ ᱦᱚᱲ ᱯᱷᱟᱸᱥᱟᱣ ᱠᱚᱢᱮ᱾ ᱟᱨ ᱱᱚᱣᱟ ᱥᱠᱮᱢ ᱟᱹᱰᱤ ᱢᱟᱨᱟᱝ ᱠᱷᱚᱱ ᱦᱩᱭ ᱦᱤᱡᱩᱜ ᱠᱟᱱᱟ ᱟᱵᱚᱣᱟᱜ ᱫᱤᱥᱚᱢ ᱨᱮ, ᱢᱮᱱᱠᱷᱟᱱ ᱚᱠᱚᱭ ᱦᱚᱸ ᱱᱚᱣᱟ ᱮᱜᱮᱱᱥᱴ ᱨᱮ ᱠᱟᱛᱷᱟ ᱵᱟᱝ ᱠᱚ ᱨᱟᱠᱟᱵ ᱟᱠᱟᱫᱟ᱾ ᱱᱤᱛᱚᱜ ᱫᱤᱥᱚᱢ ᱨᱤᱱᱤᱡ ᱟᱹᱰᱤ ᱢᱟᱨᱟᱝ ᱦᱚᱲ ᱥᱚᱱᱫᱤᱯ ᱢᱚᱦᱮᱥᱣᱟᱨᱤ ᱠᱟᱛᱷᱟᱭ ᱨᱟᱠᱟᱵ ᱠᱮᱜᱼᱟ᱾ ᱥᱚᱱᱫᱤᱯ ᱢᱚᱦᱮᱥᱣᱟᱨᱤᱭᱟᱜ ᱱᱚᱣᱟ ᱵᱷᱤᱰᱤᱭᱳ ᱵᱷᱟᱭᱨᱟᱞ ᱥᱟᱶ ᱥᱟᱶ ᱛᱮᱜᱮ ᱥᱚᱱᱫᱤᱯ ᱢᱚᱦᱮᱥᱣᱟᱨᱤ ᱵᱷᱟᱨᱥᱮᱥ ᱵᱤᱵᱮᱠ ᱵᱤᱱᱫᱨᱟ ᱛᱟᱹᱠᱤᱱᱟᱜ ᱮᱯᱮᱨᱦᱮᱸᱰᱮᱡ ᱥᱤᱨᱡᱟᱹᱣ ᱟᱠᱟᱱᱟ᱾ ᱵᱤᱵᱮᱠ ᱵᱤᱱᱫᱨᱟ ᱵᱟᱝᱢᱟ ᱟᱡ ᱨᱮᱱ ᱠᱤᱪᱷᱩ ᱜᱟᱱ ᱦᱚᱲ ᱥᱚᱱᱫᱤᱯ ᱢᱚᱦᱮᱥᱣᱟᱨᱤ ᱛᱟᱠᱚᱣᱟᱜ ᱚᱲᱟᱜ ᱦᱚᱲ ᱵᱷᱤᱰᱤᱭᱳ ᱰᱤᱞᱤᱴ ᱨᱮᱱᱟᱜ ᱦᱩᱢᱠᱤ ᱠᱚ ᱮᱢ ᱦᱚᱴᱚᱣᱟᱜ ᱠᱚ ᱛᱟᱦᱮᱱᱟ᱾ ᱟᱨ ᱩᱱᱠᱤᱱ ᱡᱟᱦᱟᱸᱭ ᱠᱚᱲᱟ ᱱᱚᱣᱟ ᱵᱷᱤᱰᱤᱭᱳ ᱨᱮᱠᱤᱱ ᱞᱟᱹᱭ ᱞᱮᱫᱟ, ᱚᱱᱟ ᱠᱟᱛᱷᱟ ᱠᱚ ᱵᱷᱩᱞ ᱜᱮᱭᱟ ᱞᱟᱹᱭ ᱠᱟᱛᱮ ᱥᱳᱥᱟᱞ ᱢᱤᱰᱤᱭᱟ ᱨᱮ ᱵᱷᱤᱰᱤᱭᱳ ᱠᱤᱱ ᱯᱳᱥᱴ ᱢᱟ, ᱱᱚᱝᱠᱟᱱ ᱫᱷᱚᱢᱠᱤ ᱦᱚᱸᱠᱚ ᱮᱢ ᱦᱚᱴᱚᱣᱟᱜ ᱠᱤᱱ ᱛᱟᱦᱮᱱᱟ᱾ ᱱᱚᱣᱟ ᱠᱚ ᱧᱮᱞ ᱟᱸᱡᱚᱢ ᱠᱟᱛᱮ ᱥᱚᱱᱫᱤᱯ ᱢᱚᱦᱮᱥᱣᱟᱨᱤ ᱫᱚᱥᱟᱨ ᱦᱤᱞᱳᱜ ᱜᱮ ᱤᱭᱩᱴᱤᱭᱩᱵ ᱨᱮ ᱠᱚᱢᱤᱭᱩᱱᱤᱴᱤ ᱨᱮ ᱱᱚᱣᱟ ᱚᱞ ᱠᱟᱛᱮ ᱮ ᱯᱳᱥᱴ ᱞᱮᱫᱟᱭ ᱡᱮ, "ᱱᱚᱝᱠᱟᱱ ᱦᱩᱢᱠᱤ ᱛᱮᱫᱚ ᱵᱟᱝ ᱤᱧ ᱵᱚᱛᱚᱨᱚᱜᱼᱟ, ᱤᱧ ᱫᱚ ᱚᱱᱟ ᱵᱷᱤᱰᱤᱭᱳ ᱵᱟᱹᱧ ᱰᱤᱞᱤᱴᱟ ᱵᱤᱵᱮᱠ᱾ ᱱᱤᱛᱚᱜ ᱤᱧ ᱥᱟᱶᱛᱮ ᱵᱟᱹᱠᱤ ᱥᱟᱱᱟᱢ ᱤᱭᱩᱴᱤᱭᱩᱵᱟᱨᱥ ᱠᱚ ᱢᱤᱫ ᱠᱟᱛᱮ ᱟᱢᱟᱜ ᱵᱟᱲᱟ ᱵᱤᱡᱽᱱᱮᱥ ᱨᱮᱱᱟᱜ ᱟᱥᱚᱞ ᱨᱩᱯ ᱞᱮ ᱧᱮᱞ ᱦᱚᱪᱚ ᱠᱚᱣᱟ ᱫᱤᱥᱚᱢ ᱨᱮᱱ ᱦᱚᱲ᱾ ᱩᱭᱦᱟᱹᱨ ᱫᱚᱦᱚ ᱠᱟᱜ ᱢᱮ, ᱡᱚᱱᱚᱛᱟ ᱡᱩᱫᱤ ᱠᱚ ᱢᱤᱫᱚᱜᱼᱟ, ᱩᱱ ᱫᱚ ᱢᱩᱠᱠᱷᱚᱢᱚᱱᱛᱨᱤ ᱦᱳᱠ ᱟᱨ ᱯᱨᱚᱫᱷᱟᱱᱢᱚᱱᱛᱨᱤ ᱦᱳᱠ, ᱚᱠᱚᱭ ᱦᱚᱸ ᱵᱟᱝ ᱠᱚ ᱡᱤᱛᱟᱹᱣ ᱫᱟᱲᱮᱭᱟᱜᱼᱟ᱾ ᱟᱢ ᱛᱚ ᱥᱤᱢᱯᱤᱞ ᱢᱤᱫᱴᱟᱝ ᱦᱚᱲ ᱠᱟᱱᱟᱢ᱾" ᱤᱧ ᱡᱚᱠᱷᱚᱱ ᱠᱞᱟᱥ 10 ᱨᱤᱧ ᱚᱞᱚᱜ ᱠᱟᱱ ᱛᱟᱦᱮᱱᱟ, ᱩᱱ ᱚᱠᱛᱚ ᱜᱮ ᱱᱚᱣᱟ ᱥᱠᱮᱢ ᱵᱤᱡᱽᱱᱮᱥ ᱤᱧ ᱵᱟᱰᱟᱭ ᱧᱟᱢ ᱞᱮᱫ ᱛᱟᱦᱮᱱᱟ᱾ ᱩᱱ ᱚᱠᱛᱚ ᱤᱧᱨᱮᱱ ᱠᱤᱪᱷᱩ ᱜᱟᱱ ᱵᱟᱰᱟᱭ, ᱡᱟᱦᱟᱸᱭᱤᱧ ᱵᱟᱰᱟᱭ ᱠᱚᱣᱟ, ᱚᱱᱠᱟᱱ ᱠᱤᱪᱷᱩ ᱜᱟᱱ ᱦᱚᱲ ᱥᱟᱶᱛᱮ ᱤᱧᱨᱮᱱ ᱠᱤᱪᱷᱩ ᱜᱟᱱ ᱜᱟᱛᱮ ᱱᱚᱝᱠᱟᱱ ᱵᱤᱡᱽᱱᱮᱥ ᱨᱮᱠᱚ ᱵᱚᱞᱚ ᱞᱮᱱ ᱛᱟᱦᱮᱱᱟ᱾ ᱟᱨ ᱩᱱ ᱚᱠᱛᱚ ᱩᱱᱠᱩ ᱜᱤᱫᱽᱨᱟᱹ ᱱᱚᱣᱟ ᱵᱤᱡᱽᱱᱮᱥ ᱨᱮ ᱵᱚᱞᱚ ᱠᱟᱛᱮ ᱮᱛᱚ ᱯᱷᱩᱴᱟᱹᱱᱤ ᱠᱚ ᱢᱟᱨᱟᱣ ᱛᱟᱦᱮᱱᱟ, ᱱᱚᱝᱠᱟ ᱠᱚ ᱞᱟᱹᱭ ᱛᱟᱦᱮᱱᱟ ᱡᱮ, "ᱧᱮᱞ ᱢᱮ ᱵᱚᱭᱦᱟ, ᱢᱤᱫ ᱪᱟᱸᱫᱚ ᱵᱟᱨ ᱪᱟᱸᱫᱚ ᱛᱟᱭᱚᱢ ᱜᱮ ᱤᱧ ᱢᱤᱫᱴᱟᱝ ᱠᱟᱨ ᱤᱧ ᱦᱟᱛᱟᱣ ᱫᱟ, ᱠᱳᱞᱠᱟᱛᱟ ᱨᱮ ᱯᱷᱞᱮᱴ ᱤᱧ ᱦᱟᱛᱟᱣ ᱫᱟ", ᱱᱚᱝᱠᱟᱱ ᱢᱟᱨᱟᱝ ᱢᱟᱨᱟᱝ ᱠᱩᱠᱢᱩ ᱨᱮᱱᱟᱜ ᱠᱟᱛᱷᱟ ᱠᱚ ᱞᱟᱹᱭ ᱛᱟᱦᱮᱱᱟ᱾ ᱛᱚ ᱥᱟᱹᱨᱤ ᱠᱟᱛᱷᱟ ᱫᱚ ᱦᱩᱭᱩᱜ ᱠᱟᱱᱟ, ᱩᱱᱠᱩᱣᱟᱜ ᱱᱤᱛᱚᱜ ᱯᱨᱮᱡᱮᱱᱴ ᱨᱮ ᱚᱵᱚᱥᱛᱷᱟ ᱥᱮ ᱥᱤᱪᱩᱭᱮᱥᱚᱱ ᱠᱟᱱ ᱛᱟᱠᱚᱣᱟ, ᱠᱤᱪᱷᱩ ᱜᱟᱱ ᱠᱚᱲᱟ ᱠᱚᱫᱚ ᱞᱮᱵᱟᱨ ᱠᱚ ᱠᱷᱟᱴᱟᱜ ᱠᱟᱱᱟ ᱟᱨ ᱠᱤᱪᱷᱩ ᱜᱟᱱ ᱠᱚᱲᱟ ᱠᱚᱫᱚ ᱪᱮᱱᱱᱟᱭ ᱵᱮᱝᱜᱟᱞᱳᱨ ᱨᱮ ᱥᱮᱱ ᱠᱟᱛᱮ ᱠᱳᱢᱯᱟᱱᱤ ᱨᱮᱠᱚ ᱠᱟᱹᱢᱤ ᱠᱟᱱᱟ᱾ ᱪᱮᱱᱱᱟᱭ ᱠᱟᱹᱢᱤ ᱟᱨ ᱞᱮᱵᱟᱨ ᱠᱟᱹᱢᱤ ᱫᱚ ᱤᱧ ᱫᱚ ᱱᱚᱰᱮ ᱵᱟᱹᱲᱤᱡ ᱫᱚ ᱵᱟᱹᱧ ᱞᱟᱹᱭ ᱦᱚᱪᱚᱭᱮᱫᱟ, ᱤᱧ ᱫᱚ ᱡᱟᱥᱴ ᱱᱚᱣᱟᱧ ᱵᱩᱡᱷᱟᱹᱣ ᱦᱚᱪᱚᱭᱮᱫ ᱯᱮᱭᱟ, ᱱᱩᱠᱩ ᱠᱚᱲᱟ ᱠᱚ ᱡᱟᱦᱟᱸ ᱞᱮᱠᱟ ᱯᱷᱩᱴᱟᱹᱱᱤ ᱠᱚ ᱢᱟᱨᱟᱣ ᱞᱮᱫᱟ, ᱚᱱᱟ ᱫᱚ ᱯᱩᱨᱟᱹᱯᱩᱨᱤ ᱜᱮ ᱮᱲᱮ ᱜᱮᱭᱟ, ᱚᱱᱟ ᱠᱟᱛᱷᱟᱴᱟᱜ ᱵᱩᱡᱷᱟᱹᱣ ᱦᱚᱪᱚ ᱨᱮᱱᱟᱜ ᱤᱧ ᱨᱤᱠᱟᱹ ᱠᱮᱫᱟ᱾ ᱡᱷᱚᱛᱚ ᱠᱷᱚᱱ ᱦᱟᱦᱟᱲᱟᱜ ᱡᱤᱱᱤᱥ ᱫᱚ ᱦᱩᱭᱩᱜ ᱠᱟᱱᱟ, ᱛᱮᱦᱮᱧ 2023 ᱥᱟᱞ ᱨᱮ ᱥᱮᱴᱮᱨ ᱠᱟᱛᱮ ᱦᱚᱸ ᱟᱵᱚ ᱥᱟᱱᱛᱟᱲ ᱠᱤᱪᱷᱩ ᱡᱩᱣᱟᱹᱱ ᱠᱚᱲᱟ ᱠᱩᱲᱤ ᱠᱚ ᱢᱮᱱᱟᱜ ᱠᱚᱣᱟ, ᱱᱚᱣᱟ ᱥᱠᱮᱢ ᱨᱮ ᱵᱚᱞᱚ ᱠᱟᱛᱮ ᱮᱴᱟᱜ ᱦᱚᱲ ᱯᱷᱟᱸᱥᱟᱣ ᱨᱮᱱᱟᱜ ᱠᱚ ᱨᱤᱠᱟᱹᱭᱮᱫᱟ᱾ ᱛᱚ ᱩᱱᱠᱩ ᱵᱚᱭᱦᱟ ᱢᱤᱥᱤ ᱠᱚᱴᱷᱮᱱ ᱤᱧᱟᱹᱜ ᱢᱤᱫᱴᱟᱝ ᱜᱮ ᱞᱟᱹᱭ ᱛᱮᱱᱟᱜ, ᱛᱚ ᱵᱚᱭᱦᱟ ᱠᱚ, ᱤᱧ ᱱᱚᱣᱟ ᱡᱤᱱᱤᱥ ᱟᱹᱰᱤ ᱥᱩᱨ ᱠᱷᱚᱱᱟᱜ ᱤᱧ ᱧᱮᱞ ᱟᱠᱟᱫᱟ, ᱤᱧ ᱨᱮᱱ ᱜᱟᱛᱮ ᱜᱮ ᱱᱚᱣᱟ ᱡᱤᱱᱤᱥ ᱠᱚ ᱠᱚᱨᱟᱣ ᱟᱠᱟᱫᱟ, ᱤᱧ ᱫᱚ ᱵᱟᱹᱧ ᱠᱚᱨᱟᱣ ᱟᱠᱟᱫᱟ, ᱢᱮᱱᱠᱷᱟᱱ ᱤᱧᱟᱹᱜ ᱮᱠᱥᱯᱤᱨᱤᱭᱮᱱᱥ ᱢᱮᱱᱟᱜ ᱛᱤᱧᱟᱹ ᱱᱚᱣᱟ ᱠᱚ ᱪᱮᱫ ᱪᱮᱫ ᱦᱩᱭᱩᱜᱼᱟ ᱵᱟᱝ ᱦᱩᱭᱩᱜᱼᱟ᱾ ᱚᱱᱟᱛᱮ ᱢᱟᱱᱮ ᱢᱤᱫᱴᱟᱝ ᱠᱟᱛᱷᱟ ᱨᱮ ᱢᱮᱱᱟᱜᱼᱟ ᱡᱮ ᱡᱟᱦᱟᱸᱭ ᱦᱟᱯᱲᱟᱢ ᱠᱚ ᱥᱮ ᱢᱟᱨᱟᱝ ᱠᱚ ᱥᱮ ᱥᱤᱱᱤᱭᱟᱨ ᱠᱚ ᱡᱟᱦᱟᱸᱭ ᱠᱚ ᱮᱠᱥᱯᱤᱨᱤᱭᱮᱱᱥ ᱢᱮᱱᱟᱜᱼᱟ, ᱩᱱᱠᱩᱣᱟᱜ ᱠᱟᱛᱷᱟ ᱫᱚ ᱠᱟᱹᱴᱤᱡ ᱟᱸᱡᱚᱢ ᱯᱮ, ᱩᱱᱠᱩ ᱞᱮᱵᱮᱫ ᱞᱚᱴᱚᱢ ᱠᱟᱛᱮ ᱫᱚ ᱟᱞᱚᱯᱮ ᱪᱟᱜᱼᱟ᱾ ᱛᱚ ᱱᱚᱣᱟ ᱤᱧ ᱞᱟᱹᱭᱟᱹᱧ, ᱱᱚᱣᱟ ᱵᱤᱡᱽᱱᱮᱥ ᱫᱚ ᱯᱩᱨᱟᱹᱯᱩᱨᱤ ᱜᱮ ᱯᱷᱨᱚᱰ ᱠᱟᱱᱟ᱾ ᱟᱨ ᱱᱚᱝᱠᱟᱱ ᱮᱲᱮ ᱠᱟᱛᱷᱟ ᱞᱟᱹᱭ ᱠᱟᱛᱮ ᱫᱚ ᱡᱟᱹᱥᱛᱤ ᱫᱤᱱ ᱵᱟᱝ ᱯᱮ ᱤᱱᱠᱟᱢ ᱫᱟᱲᱮᱭᱟᱜᱼᱟ᱾ ᱦᱚᱲ ᱵᱩᱡᱷᱟᱹᱣ ᱵᱩᱡᱷᱟᱹᱣ ᱛᱮ ᱯᱟᱵᱽᱞᱤᱠ ᱰᱤᱞᱤᱝ ᱢᱤᱫᱴᱟᱝ ᱥᱠᱤᱞ ᱟᱯᱜᱨᱮᱰ ᱠᱟᱱ ᱛᱟᱯᱮᱭᱟ ᱥᱮ ᱥᱠᱤᱞ ᱦᱩᱭ ᱠᱟᱱ ᱛᱟᱯᱮᱭᱟ᱾ ᱚᱱᱟ ᱠᱷᱟᱹᱛᱤᱨ ᱱᱚᱣᱟ ᱥᱠᱤᱞ ᱟᱯᱮ ᱢᱤᱫᱴᱟᱝ ᱠᱟᱹᱢᱤ ᱨᱮᱯᱮ ᱞᱟᱜᱟᱣ ᱫᱟᱲᱮᱭᱟᱜᱼᱟ, ᱚᱱᱟ ᱫᱚ ᱦᱩᱭᱩᱜ ᱠᱟᱱᱟ LIC ᱟᱨ ᱵᱟᱝᱠᱷᱟᱱ ᱦᱩᱭᱩᱜ ᱠᱟᱱᱟ ᱢᱮᱰᱤᱠᱮᱞ ᱤᱱᱥᱩᱨᱮᱱᱥ ᱟᱹᱠᱷᱨᱤᱧ ᱠᱟᱛᱮ᱾ ᱱᱚᱣᱟ ᱫᱚ ᱚᱛᱷᱮᱱᱴᱤᱠ ᱡᱤᱱᱤᱥ ᱠᱟᱱᱟ, ᱱᱚᱣᱟ ᱯᱮ ᱠᱚᱨᱟᱣ ᱞᱮᱠᱷᱟᱱ ᱯᱩᱞᱤᱥ ᱵᱟᱝ ᱠᱚ ᱮᱨᱮᱥᱴ ᱯᱮᱭᱟ᱾ ᱚᱞ ᱤᱛᱩᱱ ᱨᱮᱱ ᱟᱭᱢᱟ ᱯᱷᱚᱞᱳᱣᱟᱨᱥ ᱜᱮ ᱤᱧ ᱴᱷᱮᱱ ᱨᱤᱠᱩᱭᱮᱥᱴ ᱠᱚ ᱫᱚᱦᱚ ᱞᱮᱫᱟ ᱡᱮ ᱫᱟᱫᱟ, ᱥᱚᱱᱫᱤᱯ ᱢᱚᱦᱮᱥᱣᱚᱨᱤ ᱵᱷᱟᱨᱥᱮᱥ ᱵᱤᱵᱮᱠ ᱵᱤᱱᱫᱨᱟ ᱛᱟᱹᱠᱤᱱᱟᱜ ᱡᱟᱦᱟᱸ ᱠᱚᱱᱴᱨᱳᱵᱷᱟᱨᱥᱤ ᱥᱮ ᱮᱯᱮᱨᱦᱮᱸᱰᱮᱡ ᱥᱤᱨᱡᱟᱹᱣ ᱠᱟᱱᱟ, ᱚᱱᱟ ᱤᱫᱤ ᱠᱟᱛᱮ ᱢᱤᱫᱴᱟᱝ ᱵᱷᱤᱰᱤᱭᱳ ᱵᱮᱱᱟᱣ ᱢᱮ᱾ ᱛᱚ ᱵᱷᱤᱰᱤᱭᱳ ᱢᱟᱧ ᱵᱮᱱᱟᱣ ᱠᱮᱫᱟ, ᱟᱨ ᱱᱚᱣᱟ ᱦᱚᱸ ᱠᱩᱠᱞᱤ ᱠᱚ ᱫᱚᱦᱚ ᱞᱮᱫᱟ ᱡᱮ ᱫᱟᱫᱟ, ᱟᱢ ᱫᱚ ᱚᱠᱚᱭᱮᱢ ᱥᱟᱯᱳᱨᱴᱮᱫ ᱠᱤᱱᱟ? ᱛᱚ ᱤᱧ ᱢᱤᱫᱴᱟᱝ ᱠᱟᱛᱷᱟ ᱜᱤᱧ ᱞᱟᱹᱭᱟ, ᱤᱧ ᱫᱚ ᱥᱟᱹᱨᱤ ᱡᱤᱱᱤᱥᱤᱧ ᱠᱩᱥᱤᱭᱟᱜᱼᱟ, ᱥᱟᱹᱨᱤ ᱠᱟᱛᱷᱟᱧ ᱠᱩᱥᱤᱭᱟᱜᱼᱟ, ᱟᱨ ᱥᱟᱹᱨᱤ ᱨᱮᱱᱟᱜ ᱯᱟᱣᱟᱨ ᱫᱚ ᱟᱹᱰᱤ ᱜᱮ ᱡᱟᱹᱥᱛᱤᱭᱟ᱾ ᱚᱱᱟ ᱠᱷᱟᱹᱛᱤᱨ ᱛᱮ ᱡᱟᱦᱟᱸᱭ ᱫᱤᱥᱚᱢ ᱦᱚᱲ ᱠᱚ ᱛᱟᱞᱟᱨᱮ ᱥᱟᱹᱨᱤ ᱡᱤᱱᱤᱥᱮ ᱩᱫᱩᱜ ᱥᱚᱫᱚᱨ ᱫᱟ, ᱤᱧ ᱫᱚ ᱩᱱᱤᱜᱤᱧ ᱥᱟᱯᱳᱨᱴᱮᱭᱟ, ᱢᱮᱱᱫᱚ ᱥᱚᱱᱫᱤᱯ ᱢᱚᱦᱮᱥᱣᱚᱨᱤ ᱜᱚᱢᱠᱮ ᱥᱮ ᱥᱮᱨ ᱜᱤᱧ ᱥᱟᱯᱳᱨᱴᱮᱭᱟ᱾ ᱡᱟᱦᱟᱸᱭ ᱜᱚᱢᱠᱮ ᱫᱚ ᱢᱤᱫ ᱚᱠᱛᱚ ᱤᱧᱟᱹᱜ ᱢᱚᱱᱮᱨᱮ ᱠᱤᱪᱷᱩ ᱠᱚᱨᱟᱣ ᱨᱮᱱᱟᱜ ᱥᱮᱸᱜᱮᱞᱮ ᱡᱩᱞ ᱞᱮᱫᱟᱭ, ᱩᱱᱤ ᱫᱚ ᱦᱩᱭᱩᱜ ᱠᱟᱱᱟᱭ ᱱᱩᱭ ᱥᱚᱱᱫᱤᱯ ᱢᱚᱦᱮᱥᱣᱚᱨᱤ ᱥᱮᱨ ᱜᱮ ᱠᱟᱱᱟᱭ᱾ ᱛᱚ ᱱᱩᱭ ᱜᱚᱢᱠᱮ ᱟᱹᱰᱤ, ᱢᱟᱱᱮ ᱪᱮᱫ ᱤᱧ ᱞᱟᱹᱭᱟ, ᱫᱷᱟᱹᱨᱛᱤ ᱨᱮᱱ ᱡᱚᱛᱚ ᱦᱚᱲ ᱠᱷᱚᱱ ᱵᱷᱮᱜᱟᱨ ᱪᱤᱱᱛᱟᱹ ᱵᱷᱟᱵᱽᱱᱟ ᱛᱟᱭ᱾ ᱢᱟᱱᱮ ᱟᱵᱚᱨᱮᱱ ᱡᱩᱣᱟᱹᱱ ᱠᱚ ᱢᱤᱫᱴᱟᱝ ᱱᱟᱣᱟ ᱰᱟᱦᱟᱨᱮ ᱩᱫᱩᱜ ᱟᱠᱚ ᱠᱟᱱᱟᱭ, ᱫᱤᱥᱚᱢ ᱯᱟᱞᱴᱟᱣ ᱨᱮᱱᱟᱜ ᱮ ᱪᱮᱥᱴᱟᱭᱮᱫᱟᱭ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱥᱟᱹᱨᱤ ᱥᱟᱹᱨᱤ ᱜᱮ ᱟᱹᱰᱤ ᱤᱱᱯᱷᱚᱨᱢᱮᱴᱤᱵᱷ ᱜᱮᱭᱟ᱾ ᱟᱵᱚᱨᱮᱱ ᱥᱟᱱᱛᱟᱲ ᱡᱩᱣᱟᱹᱱ ᱠᱚᱲᱟ ᱠᱩᱲᱤ ᱜᱤᱫᱽᱨᱟᱹ ᱠᱚ ᱡᱟᱦᱟᱸᱭ ᱠᱚ ᱱᱚᱣᱟ ᱰᱟᱦᱟᱨ ᱨᱮᱠᱚ ᱪᱟᱞᱟᱣ ᱟᱠᱟᱱᱟ ᱚᱞᱨᱮᱰᱤ, ᱩᱱᱠᱩ ᱴᱷᱮᱱ ᱦᱚᱸ ᱥᱮᱭᱟᱨ ᱠᱟᱛᱮ ᱵᱟᱲᱟᱭ ᱦᱚᱪᱚ ᱠᱚ ᱛᱟᱵᱚᱱ ᱯᱮ ᱡᱮ ᱞᱚᱜᱚᱱ ᱜᱮ ᱚᱱᱟ ᱰᱟᱦᱟᱨ ᱠᱷᱚᱱᱟᱜ ᱡᱮᱢᱚᱱ ᱠᱚ ᱨᱩᱣᱟᱹᱲ ᱢᱟ᱾ ᱟᱨ ᱡᱟᱦᱟᱸᱭ ᱠᱚ ᱱᱚᱣᱟ ᱰᱟᱦᱟᱨ ᱛᱮ ᱱᱟᱣᱟ ᱜᱟᱱ ᱛᱮ ᱛᱟᱲᱟᱢ ᱨᱮᱱᱟᱜ ᱯᱮ ᱩᱭᱦᱟᱹᱨ ᱵᱷᱟᱵᱽᱱᱟᱭᱮᱫ ᱛᱟᱵᱚᱱᱟ, ᱩᱱᱠᱩ ᱴᱷᱮᱱ ᱦᱚᱸ ᱱᱚᱣᱟ ᱵᱷᱤᱰᱤᱭᱳ ᱢᱟᱱᱮ ᱥᱮᱭᱟᱨ ᱠᱟᱛᱮ ᱵᱟᱲᱟᱭ ᱦᱚᱪᱚ ᱠᱚ ᱛᱟᱵᱚᱱ ᱯᱮ ᱡᱮ ᱱᱚᱣᱟ ᱰᱟᱦᱟᱨ ᱛᱮ ᱡᱮᱱᱚ ᱵᱟᱝ ᱠᱚ ᱪᱟᱞᱟᱜ ᱢᱟ, ᱵᱟᱝᱠᱷᱟᱱ ᱢᱩᱪᱟᱹᱫ ᱨᱮ ᱨᱟᱜ ᱦᱩᱭᱩᱜ ᱛᱟᱠᱚᱣᱟ ᱥᱮ ᱠᱟᱹᱴᱩᱵ ᱜᱮᱨ ᱦᱩᱭᱩᱜ ᱛᱟᱠᱚᱣᱟ᱾